ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱨᱟᱡᱽ ᱨᱟᱱᱤ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱝᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱢᱤᱫᱴᱟᱝ ᱨᱟᱡᱽ ᱮ ᱛᱟᱦᱮᱸ ᱠᱟᱱᱟ᱾ ᱩᱱᱤ ᱨᱟᱡᱽ ᱫᱚ ᱨᱮᱸᱜᱮᱡ ᱚᱨᱮᱡ, ᱡᱟᱦᱟᱸ ᱠᱷᱚᱱ ᱠᱚ ᱦᱤᱡᱩᱜ, ᱩᱱᱤ ᱨᱟᱡᱽ ᱫᱚ ᱢᱤᱫᱴᱟᱝ ᱠᱤᱪᱨᱤᱡ ᱟᱨ ᱡᱚᱢᱟᱜ ᱮ ᱮᱢᱟ ᱠᱚᱣᱟ ᱟᱨᱮ ᱵᱤᱫᱟᱹᱭ ᱜᱚᱫ ᱠᱟᱠᱚᱣᱟᱭ᱾ ᱢᱤᱫ ᱫᱤᱱ ᱫᱚ ᱢᱤᱫᱴᱟᱝ ᱡᱩᱜᱤ ᱦᱮᱡ ᱮᱱᱟ ᱟᱨ ᱨᱟᱡᱽ ᱫᱚ ᱢᱤᱫᱴᱟᱝ ᱠᱤᱪᱨᱤᱡ ᱮ ᱮᱢᱟᱭ ᱠᱟᱱᱟ ᱟᱨ ᱪᱟᱣᱞᱮ, ᱫᱟᱹᱞ, ᱵᱩᱞᱩᱝ, ᱥᱩᱱᱩᱢ ᱠᱚ ᱫᱟᱠᱟ ᱡᱚᱢ ᱞᱟᱹᱜᱤᱫ ᱮ ᱮᱢᱟᱭ ᱠᱟᱱᱟ᱾ ᱩᱱᱤ ᱡᱩᱜᱤ ᱫᱚᱭ ᱢᱮᱱ ᱠᱮᱫᱟ, "ᱪᱮᱫ ᱱᱚᱣᱟ ᱫᱚᱢ ᱫᱟᱱᱟᱹᱧ ᱠᱟᱱᱟ? ᱮᱠᱟᱞ ᱛᱮ ᱡᱷᱚᱛᱚ ᱟᱢᱟᱜ ᱚᱲᱟᱜ ᱫᱩᱣᱟᱹᱨ ᱟᱨ ᱛᱤᱱᱟᱹᱜ ᱫᱷᱚᱱ ᱫᱩᱨᱤᱵᱽ ᱢᱮᱱᱟᱜ ᱛᱟᱢ, ᱚᱱᱟ ᱡᱷᱚᱛᱚ ᱜᱮ ᱫᱟᱱᱟᱹᱧ ᱢᱮ᱾" ᱠᱷᱟᱱ ᱜᱮ ᱩᱱᱤ ᱨᱟᱡᱽ ᱫᱚᱭ ᱵᱷᱟᱵᱽᱱᱟᱭᱮᱱᱟ, ᱪᱤᱠᱟᱹᱛᱮ ᱵᱚᱱ ᱟᱹᱥᱩᱞᱚᱜᱼᱟ? ᱡᱩᱜᱤ ᱫᱚ ᱱᱚᱣᱟ ᱠᱚ ᱡᱷᱚᱛᱚ ᱚᱲᱟᱜ ᱫᱩᱣᱟᱹᱨ ᱟᱨ ᱫᱷᱚᱱ ᱫᱩᱨᱤᱵᱽ ᱮ ᱧᱟᱢ ᱠᱟᱱᱟ᱾ ᱟᱨ ᱩᱱᱠᱤᱱ ᱨᱟᱡᱽ ᱟᱨ ᱨᱟᱱᱤ ᱠᱤᱱ ᱵᱩᱡᱷᱟᱹᱣ ᱵᱟᱲᱟᱭᱮᱱᱟ᱾ ᱩᱱᱠᱤᱱ ᱨᱟᱡᱽ ᱨᱮᱱ ᱵᱟᱨᱭᱟ ᱠᱚᱲᱟ ᱜᱤᱫᱽᱨᱟᱹ ᱠᱤᱱ ᱛᱟᱦᱮᱸ ᱠᱟᱱᱟ᱾ ᱩᱱᱠᱤᱱ ᱜᱤᱫᱽᱨᱟᱹ ᱦᱚᱸᱠᱤᱱ ᱠᱩᱞᱤ ᱠᱮᱫ ᱠᱤᱱᱟ᱾ ᱩᱱᱠᱤᱱ ᱜᱤᱫᱽᱨᱟᱹ ᱠᱤᱱ ᱢᱮᱱ ᱠᱮᱫᱟ, "ᱵᱟᱝᱢᱟ ᱟᱹᱞᱤᱧ ᱫᱚ ᱪᱮᱫ ᱞᱤᱧ ᱵᱟᱰᱟᱭᱟ, ᱢᱟ ᱟᱵᱮᱱ ᱜᱮᱵᱮᱱ ᱡᱟᱦᱟᱸ ᱞᱮᱠᱟᱭ ᱜᱮ᱾" ᱩᱱᱤ ᱨᱟᱡᱽ ᱫᱚ ᱩᱱᱤ ᱡᱩᱜᱤ ᱠᱚᱭ ᱞᱮᱫ ᱞᱮᱠᱟ ᱡᱷᱚᱛᱚ ᱚᱲᱟᱜ ᱫᱩᱣᱟᱹᱨ, ᱫᱷᱚᱱ ᱫᱩᱨᱤᱵᱽ ᱥᱮ ᱫᱤᱥᱚᱢ ᱦᱚᱸ ᱫᱟᱱ ᱟᱫᱮ ᱛᱮ ᱟᱡᱨᱮᱱ ᱜᱤᱫᱽᱨᱟᱹ ᱟᱨ ᱚᱲᱟᱜ ᱦᱚᱲ ᱯᱩᱱ ᱦᱚᱲ ᱜᱮᱠᱚ ᱩᱰᱩᱠ ᱪᱟᱞᱟᱣ ᱮᱱᱟ᱾ ᱪᱮᱫ ᱦᱚᱸ ᱵᱟᱝ ᱠᱚ ᱤᱫᱤ ᱛᱚᱨᱟ ᱞᱮᱫᱟ᱾ ᱠᱚᱭ ᱠᱚᱭ ᱛᱮᱜᱮ ᱠᱚ ᱡᱚᱢᱟ, ᱡᱚᱢ ᱞᱟᱹᱜᱤᱫ ᱫᱚ ᱠᱚᱭ ᱛᱮᱜᱮ ᱠᱚ ᱧᱟᱢᱟ, ᱢᱮᱱᱠᱷᱟᱱ ᱠᱤᱪᱨᱤᱡ ᱫᱚ ᱚᱲᱮᱡ ᱪᱟᱵᱟᱭᱮᱱ ᱛᱟᱠᱚᱣᱟ᱾ ᱨᱟᱱᱤ ᱨᱟᱡᱽ ᱮ ᱢᱮᱛᱟᱭᱟ, "ᱧᱮᱞ ᱢᱮ ᱨᱟᱡᱟ, ᱟᱵᱚᱣᱟᱜ ᱱᱩᱱᱟᱹᱜ ᱫᱷᱚᱱ ᱫᱩᱨᱤᱵᱽ ᱛᱟᱦᱮᱸ ᱠᱟᱱ ᱛᱩᱞᱩᱡ ᱮᱢ ᱫᱟᱱ ᱠᱮᱫᱟ᱾ ᱱᱚᱜᱼᱚᱭ ᱱᱩᱱᱟᱹᱜ ᱦᱟᱨᱠᱮᱛ ᱱᱤᱛᱚᱜ ᱫᱚ ᱜᱤᱫᱽᱨᱟᱹ ᱟᱨ ᱟᱞᱟᱝ ᱵᱟᱱᱟ ᱦᱚᱲ ᱜᱮᱵᱚᱱ ᱡᱚᱢᱮᱫ ᱠᱟᱱᱟ᱾" ᱪᱟᱞᱟᱜ ᱪᱟᱞᱟᱜ ᱛᱮ ᱢᱤᱫᱴᱟᱝ ᱟᱛᱳ ᱠᱚ ᱛᱤᱭᱳᱜ ᱠᱮᱫᱟ᱾ ᱚᱱᱟ ᱟᱛᱳ ᱛᱮ ᱠᱚᱭ ᱡᱚᱝ ᱠᱚ ᱵᱚᱞᱚᱭᱮᱱᱟ᱾ ᱚᱱᱟ ᱟᱛᱳ ᱨᱮᱱ ᱦᱚᱲ ᱠᱚ ᱠᱩᱞᱤ ᱠᱮᱫ ᱠᱚᱣᱟ, "ᱵᱟᱝᱢᱟ ᱚᱠᱟᱨᱮᱱ ᱠᱟᱱᱟ ᱯᱮ ᱵᱟᱪᱷᱟ? ᱟᱯᱮ ᱫᱚ ᱠᱤᱪᱨᱤᱡ ᱦᱚᱸ ᱵᱟᱹᱱᱩᱜ ᱛᱟᱯᱮᱭᱟ᱾ ᱯᱷᱟᱱᱱᱟ ᱱᱟᱝᱨᱟᱦᱟ ᱨᱮ ᱢᱤᱫᱴᱟᱝ ᱥᱚᱫᱟᱜᱚᱨ ᱢᱮᱱᱟᱭᱟ, ᱩᱱᱤ ᱫᱚ ᱨᱮᱸᱜᱮᱡ ᱚᱨᱮᱡ ᱦᱚᱲ ᱠᱚ ᱠᱤᱪᱨᱤᱡ ᱟᱨ ᱡᱚᱢᱟᱜ ᱜᱮ ᱫᱟᱱ ᱟᱠᱚ ᱠᱟᱱᱟ᱾ ᱢᱟ ᱟᱯᱮ ᱦᱚᱸ ᱚᱸᱰᱮ ᱪᱟᱞᱟᱜ ᱯᱮ᱾" ᱚᱱᱟ ᱠᱚ ᱟᱸᱡᱚᱢ ᱠᱟᱛᱮ ᱚᱱᱟ ᱟᱛᱳ ᱠᱷᱚᱱ ᱠᱚᱭ ᱵᱟᱲᱟ ᱠᱟᱛᱮ ᱠᱚ ᱪᱟᱞᱟᱣ ᱮᱱᱟ᱾ ᱩᱱᱤ ᱥᱚᱫᱟᱜᱚᱨ ᱢᱮᱱᱟᱭ ᱟᱛᱳ ᱟᱹᱣᱨᱤ ᱠᱚ ᱛᱤᱭᱳᱜ ᱨᱮᱜᱮ ᱨᱟᱱᱤ ᱫᱚ ᱨᱟᱡᱽ ᱮ ᱢᱮᱛᱟᱭ ᱠᱟᱱᱟ, "ᱟᱯᱮ ᱫᱚ ᱱᱚᱰᱮ ᱦᱚᱨ ᱨᱮᱜᱮ ᱫᱟᱠᱟ ᱦᱟᱛᱟᱲ ᱛᱟᱵᱚᱱ ᱯᱮ, ᱟᱨ ᱤᱧ ᱫᱚ ᱩᱱᱤ ᱥᱚᱫᱟᱜᱚᱨ ᱠᱤᱥᱟᱹᱬ ᱴᱷᱮᱱᱤᱧ ᱪᱟᱞᱟᱜᱼᱟ ᱟᱨ ᱟᱵᱚᱱ ᱡᱷᱚᱛᱚ ᱦᱚᱲ ᱞᱟᱹᱜᱤᱫ ᱡᱚᱢᱟᱜ ᱟᱨ ᱠᱤᱪᱨᱤᱡ ᱤᱧ ᱠᱚᱭ ᱟᱹᱜᱩᱭ ᱛᱟᱵᱚᱱᱟ᱾ ᱚᱱᱟ ᱟᱛᱳ ᱨᱮᱱ ᱦᱚᱲ ᱠᱚ ᱞᱟᱹᱭ ᱟᱠᱟᱫ ᱵᱚᱱᱟ, ᱵᱟᱝᱢᱟ ᱩᱱᱤ ᱥᱚᱫᱟᱜᱚᱨ ᱠᱤᱥᱟᱹᱬ ᱫᱚ ᱨᱮᱸᱜᱮᱡ ᱚᱨᱮᱡ ᱠᱚ ᱟᱹᱰᱤ ᱦᱚᱲᱮ ᱫᱟᱱ ᱟᱠᱚ ᱠᱟᱱᱟ᱾ ᱚᱱᱟᱛᱮ ᱤᱧ ᱦᱚᱸᱧ ᱥᱮᱱ ᱞᱮᱱᱠᱷᱟᱱ ᱡᱟᱹᱱᱤᱡ ᱠᱷᱟᱹᱴᱤ ᱜᱮ ᱤᱢᱟᱹᱧᱟ ᱟᱵᱚᱱ ᱞᱟᱹᱜᱤᱫ ᱠᱤᱪᱨᱤᱡ ᱟᱨ ᱡᱚᱢᱟᱜ ᱫᱚ᱾" ᱚᱱᱟ ᱢᱮᱱ ᱠᱟᱛᱮ ᱨᱟᱱᱤ ᱫᱚ ᱩᱱᱤ ᱥᱚᱫᱟᱜᱚᱨ ᱠᱤᱥᱟᱹᱬ ᱴᱷᱮᱱ ᱠᱚᱠᱚᱭ ᱪᱟᱞᱟᱣ ᱮᱱᱟ᱾ ᱩᱱᱤ ᱥᱚᱫᱟᱜᱚᱨ ᱩᱱᱤ ᱨᱟᱱᱤ ᱠᱚᱠᱚᱭ ᱪᱟᱞᱟᱣᱮᱱ ᱠᱷᱟᱱ, ᱩᱱᱤ ᱥᱚᱫᱟᱜᱚᱨ ᱫᱚ ᱩᱱᱤ ᱨᱟᱱᱤ ᱵᱟᱭ ᱦᱮᱡ ᱦᱚᱪᱚ ᱟᱭ ᱠᱟᱱᱟ᱾ ᱢᱮᱛᱟᱭ ᱠᱟᱱᱟᱭ, "ᱵᱟᱹᱧ ᱥᱮᱱ ᱦᱚᱪᱚ ᱟᱢᱟ, ᱤᱧ ᱜᱤᱧ ᱫᱚᱦᱚ ᱢᱮᱭᱟ᱾" ᱩᱱᱤ ᱨᱟᱱᱤ ᱫᱚ ᱩᱱᱤ ᱥᱚᱫᱟᱜᱚᱨ ᱴᱷᱮᱱ ᱛᱤ ᱨᱮ ᱥᱟᱵ ᱦᱚᱪᱚᱭᱮᱱ ᱠᱷᱟᱱ, ᱩᱱᱤ ᱨᱟᱱᱤ ᱫᱚᱭ ᱢᱮᱱ ᱠᱮᱫᱟ, "ᱢᱤᱫ ᱮᱸᱜᱟᱛ ᱟᱯᱟᱛ ᱦᱚᱯᱚᱱ ᱠᱟᱹᱱᱟᱹᱧ, ᱢᱮᱱᱠᱷᱟᱱ ᱱᱤᱛᱚᱜ ᱜᱮ ᱤᱧᱟᱹᱜ ᱦᱚᱲᱢᱚ ᱨᱮ ᱮᱢᱟᱱ ᱛᱮᱭᱟᱜ ᱨᱳᱜᱽ ᱵᱤᱜᱷᱤᱱ ᱡᱟᱱᱟᱢᱚᱜᱼᱟ᱾" ᱞᱟᱹᱭ ᱥᱟᱶᱛᱮ ᱩᱱᱤ ᱨᱟᱱᱤᱭᱟᱜ ᱦᱚᱲᱢᱚ ᱨᱮ ᱨᱳᱜᱽ ᱵᱤᱜᱷᱤᱱ ᱜᱮ ᱡᱟᱱᱟᱢ ᱮᱱᱟ᱾ ᱩᱱᱤ ᱨᱟᱡᱽ ᱟᱨ ᱩᱱᱠᱤᱱ ᱵᱟᱨᱭᱟ ᱜᱤᱫᱽᱨᱟᱹ ᱩᱱᱤ ᱨᱟᱱᱤ ᱠᱚᱭᱚᱜ ᱦᱚᱨ ᱛᱮᱠᱚ ᱵᱷᱟᱜᱟᱣ ᱮᱱ ᱠᱷᱟᱱ, ᱫᱟᱠᱟ ᱠᱚ ᱡᱚᱢ ᱵᱟᱲᱟ ᱠᱟᱛᱮ ᱩᱱᱤ ᱨᱟᱱᱤ ᱯᱟᱸᱡᱟ ᱠᱚ ᱪᱟᱞᱟᱜ ᱠᱟᱱᱟ᱾ ᱪᱟᱞᱟᱜ ᱪᱟᱞᱟᱜ ᱛᱮ ᱢᱤᱫᱴᱟᱝ ᱜᱟᱰᱟ ᱜᱮ ᱦᱚᱨ ᱨᱮᱠᱚ ᱧᱟᱢ ᱠᱮᱫᱟ, ᱯᱮᱨᱮᱡ ᱟᱠᱟᱱᱟ᱾ ᱚᱱᱟ ᱜᱟᱰᱟ ᱨᱮᱠᱚ ᱯᱟᱨᱚᱢᱚᱜ ᱠᱟᱱᱟ᱾ ᱠᱷᱟᱱ ᱜᱮ ᱩᱱᱠᱤᱱ ᱜᱤᱫᱽᱨᱟᱹ ᱫᱚ ᱢᱤᱫ ᱫᱷᱟᱣ ᱛᱮ ᱵᱟᱭ ᱯᱟᱨᱚᱢ ᱫᱟᱲᱮᱭᱟᱠᱤᱱ ᱠᱟᱱᱟ᱾ ᱢᱤᱫᱴᱟᱝ ᱠᱟᱛᱮ ᱯᱟᱨᱚᱢᱮᱫ ᱠᱤᱱᱟ᱾ ᱢᱮᱱᱠᱷᱟᱱ ᱩᱱᱠᱤᱱ ᱜᱤᱫᱽᱨᱟᱹ ᱫᱚ ᱢᱤᱫ ᱫᱷᱟᱣ ᱛᱮ ᱵᱟᱱᱟ ᱦᱚᱲ ᱜᱮ ᱯᱟᱨᱚᱢ ᱦᱚᱪᱚ ᱠᱤᱱ ᱧᱟᱢ ᱠᱟᱱᱟ᱾ ᱢᱤᱫᱴᱟᱝ ᱜᱤᱫᱽᱨᱟᱹ ᱫᱚᱭ ᱛᱚᱞ ᱠᱮᱫᱮᱭᱟ ᱟᱨ ᱢᱤᱫᱴᱟᱝ ᱫᱚ ᱟᱡ ᱥᱟᱶᱛᱮ ᱯᱟᱨᱚᱢ ᱤᱫᱤ ᱠᱮᱫᱮᱭᱟ᱾ ᱩᱱᱤ ᱜᱤᱫᱽᱨᱟᱹ ᱦᱚᱸ ᱚᱱᱟ ᱥᱟᱦᱟ ᱨᱮ ᱵᱟᱭ ᱛᱟᱦᱮᱱ ᱠᱟᱱᱟ᱾ ᱠᱷᱟᱱ ᱜᱮ ᱩᱱᱤ ᱜᱤᱫᱽᱨᱟᱹ ᱦᱚᱸ ᱚᱱᱟ ᱥᱟᱦᱟ ᱨᱮ ᱛᱚᱞ ᱦᱚᱴᱚ ᱠᱟᱫᱮᱭᱟ ᱟᱨ ᱩᱱᱤ ᱱᱚᱣᱟ ᱥᱟᱦᱟ ᱨᱮ ᱛᱚᱞ ᱦᱚᱴᱚ ᱟᱠᱟᱫᱮ᱾ ᱩᱱᱤ ᱜᱤᱫᱽᱨᱟᱹ ᱯᱟᱨᱚᱢ ᱤᱫᱤ ᱞᱟᱹᱜᱤᱫ ᱮ ᱦᱤᱡᱩᱜ ᱠᱟᱱ ᱛᱟᱦᱮᱸ ᱠᱟᱱᱟ᱾ ᱩᱱ ᱨᱮᱜᱮ ᱩᱱᱤ ᱨᱟᱡᱽ ᱫᱚᱭ ᱟᱹᱛᱩᱭᱮᱱᱟ᱾ ᱩᱱᱠᱤᱱ ᱜᱤᱫᱽᱨᱟᱹ ᱫᱚ ᱛᱚᱞ ᱨᱮᱜᱮ ᱠᱤᱱ ᱛᱟᱦᱮᱸᱭᱮᱱᱟ᱾ ᱢᱤᱫᱴᱟᱝ ᱢᱟᱨᱦᱟ ᱟᱹᱭ ᱢᱟᱹᱭ, ᱩᱱᱤ ᱫᱚ ᱢᱮᱛᱟᱜ ᱢᱮ ᱟᱛᱳ ᱟᱛᱳ ᱫᱟᱜ ᱮ ᱟᱹᱠᱷᱨᱤᱧ ᱵᱟᱲᱟᱭᱟ᱾ ᱜᱟᱰᱟ ᱫᱟᱜ ᱟᱸᱡᱮᱫ ᱮᱱ ᱠᱷᱟᱱ ᱟᱡᱟᱜ ᱟᱛᱳ ᱛᱮ ᱩᱱᱤ ᱢᱟᱨᱦᱟ ᱟᱹᱭ ᱢᱟᱹᱭ ᱫᱚᱭ ᱨᱩᱣᱟᱹᱲ ᱦᱤᱡᱩᱜ ᱠᱟᱱ ᱛᱟᱦᱮᱸ ᱠᱟᱱᱟ᱾ ᱠᱷᱟᱱ ᱜᱮ ᱜᱟᱰᱟᱭ ᱯᱟᱨᱚᱢᱚᱜ ᱠᱟᱱ ᱛᱟᱦᱮᱸ ᱠᱟᱱ ᱡᱚᱠᱷᱮᱱ ᱩᱱᱠᱤᱱ ᱜᱤᱫᱽᱨᱟᱹᱭ ᱧᱮᱞ ᱠᱮᱫ ᱠᱤᱱᱟ᱾ ᱩᱱᱠᱤᱱ ᱜᱤᱫᱽᱨᱟᱹ ᱦᱚᱸ ᱨᱟᱜ ᱟᱛᱮ ᱠᱤᱱ ᱢᱮᱛᱟ ᱫᱮᱭᱟ, "ᱚᱠᱟᱨᱮᱱ ᱠᱟᱱᱟᱢ ᱟᱭᱳ? ᱢᱟ ᱨᱟᱲᱟ ᱤᱫᱤ ᱞᱤᱧ ᱢᱮ᱾" ᱩᱱᱤ ᱢᱟᱨᱦᱟ ᱟᱹᱭ ᱢᱟᱹᱭ ᱫᱚ ᱩᱱᱠᱤᱱ ᱜᱤᱫᱽᱨᱟᱹ ᱨᱮ ᱢᱟᱭᱟ ᱦᱮᱡ ᱟᱫᱮ ᱛᱮ ᱟᱡᱟᱜ ᱚᱲᱟᱜ ᱛᱮ ᱨᱟᱲᱟ ᱤᱫᱤ ᱠᱮᱫ ᱠᱤᱱᱟ᱾ ᱮᱱᱛᱮ ᱩᱱᱤ ᱢᱟᱨᱦᱟ ᱟᱭᱳ ᱨᱮᱱ ᱦᱚᱯᱚᱱ ᱫᱚ ᱵᱟᱝ ᱠᱚ ᱛᱟᱦᱮᱸ ᱠᱟᱱ ᱛᱟᱭᱟ᱾ ᱚᱱᱟ ᱤᱭᱟᱹᱛᱮ ᱩᱱᱠᱤᱱ ᱵᱟᱨᱭᱟ ᱜᱤᱫᱽᱨᱟᱹ ᱟᱹᱰᱤ ᱱᱟᱯᱟᱭ ᱛᱮ ᱫᱚᱦᱚᱭᱮᱫ ᱠᱤᱱ ᱛᱟᱦᱮᱸ ᱠᱟᱱᱟ ᱟᱨ ᱩᱱᱠᱤᱱ ᱜᱤᱫᱽᱨᱟᱹ ᱦᱚᱸ ᱮᱸᱜᱟᱛ ᱞᱮᱠᱟ ᱠᱤᱱ ᱢᱟᱱᱟᱣᱮ ᱠᱟᱱ ᱛᱟᱦᱮᱸ ᱠᱟᱱᱟ᱾ ᱩᱱᱠᱤᱱ ᱜᱤᱫᱽᱨᱟᱹ ᱫᱚ 12 ᱥᱮ 13 ᱵᱚᱪᱷᱚᱨ ᱜᱟᱱ ᱚᱸᱰᱮ ᱜᱮᱠᱤᱱ ᱛᱟᱦᱮᱸ ᱠᱟᱱᱟ᱾ ᱟᱯᱟᱛ ᱛᱮᱫ ᱫᱚ ᱜᱟᱰᱟ ᱫᱟᱜ ᱛᱮ ᱟᱹᱛᱩᱭᱮᱱ ᱡᱚᱠᱷᱮᱱ ᱞᱟᱛᱟᱨ ᱨᱮ ᱟᱹᱰᱤ ᱩᱛᱟᱹᱨ ᱜᱟᱫᱮᱞ ᱦᱚᱲ ᱠᱚ ᱡᱟᱣᱨᱟ ᱟᱠᱟᱱ ᱛᱟᱦᱮᱸ ᱠᱟᱱᱟ᱾ ᱚᱠᱟ ᱫᱤᱥᱚᱢ ᱨᱮᱱ ᱩᱱᱠᱩ ᱜᱟᱫᱮᱞ ᱦᱚᱲ ᱠᱚ ᱡᱟᱣᱨᱟ ᱟᱠᱟᱱ ᱛᱟᱦᱮᱸ ᱠᱟᱱᱟ, ᱚᱱᱟ ᱫᱤᱥᱚᱢ ᱨᱮᱱ ᱨᱟᱡᱽ ᱫᱚ ᱛᱤᱥ ᱨᱮᱪᱚᱭ ᱜᱚᱡ ᱟᱠᱟᱱ ᱠᱷᱟᱹᱛᱤᱨ ᱚᱱᱟ ᱫᱤᱥᱚᱢ ᱨᱮ ᱢᱤᱫᱴᱟᱝ ᱨᱟᱡᱽ ᱟᱫᱚ ᱠᱚ ᱛᱤᱸᱜᱩᱭ ᱞᱟᱹᱜᱤᱫ ᱩᱱᱠᱩ ᱜᱟᱫᱮᱞ ᱦᱚᱲ ᱠᱚ ᱡᱟᱣᱨᱟ ᱟᱠᱟᱱᱟ᱾ ᱩᱱᱤ ᱜᱚᱡᱮᱱ ᱫᱤᱥᱚᱢ ᱨᱮᱱ ᱨᱟᱡᱽ ᱨᱮᱱ ᱫᱚ ᱪᱮᱞᱮ ᱦᱚᱸ ᱣᱟᱨᱤᱥ ᱫᱚ ᱵᱟᱝ ᱠᱚ ᱛᱟᱦᱮᱸ ᱠᱟᱱ ᱛᱟᱭᱟ᱾ ᱮᱠᱮᱱ ᱩᱱᱤ ᱨᱮᱱ ᱨᱟᱱᱤ ᱟᱨ ᱵᱟᱨᱭᱟ ᱦᱟᱹᱛᱤ ᱠᱤᱱ ᱛᱟᱦᱮᱸ ᱠᱟᱱ ᱛᱟᱭᱟ᱾ ᱩᱱᱤ ᱨᱟᱱᱤ ᱫᱚ ᱟᱡᱟᱜ ᱫᱤᱥᱚᱢ ᱨᱮᱱ ᱡᱷᱚᱛᱚ ᱡᱟᱹᱛ ᱜᱮ ᱦᱚᱦᱚ ᱟᱹᱜᱩ ᱦᱚᱪᱚ ᱠᱮᱫ ᱠᱚᱣᱟᱭ ᱟᱨ ᱱᱚᱝᱠᱟ ᱞᱮᱠᱟᱭ ᱢᱮᱛᱟᱜ ᱠᱚᱣᱟ, ᱵᱟᱝᱢᱟ ᱟᱵᱚᱛᱮ ᱨᱟᱡᱽ ᱫᱚ ᱵᱟᱝᱵᱚᱱ ᱵᱟᱪᱷᱟᱣ ᱠᱚᱣᱟ, ᱱᱩᱠᱤᱱ ᱦᱟᱹᱛᱤ ᱜᱮ ᱥᱚᱱᱟ ᱨᱮᱭᱟᱜ ᱥᱤᱠᱲᱤ ᱵᱚᱱ ᱮᱢᱟ ᱠᱤᱱᱟ᱾ ᱩᱱᱠᱤᱱ ᱟᱹᱠᱤᱱ ᱠᱩᱥᱤᱛᱮ ᱡᱟᱦᱟᱸᱭ ᱜᱮᱠᱤᱱ ᱦᱚᱨᱚᱜ ᱟᱭ᱾ ᱩᱱᱤᱜᱮ ᱨᱟᱡᱽ, ᱥᱮ ᱢᱮᱛᱟᱜ ᱢᱮ ᱤᱧᱨᱮᱱ ᱡᱟᱶᱟᱭ ᱦᱚᱸ ᱩᱱᱤᱜᱮ ᱦᱩᱭᱩᱜᱼᱟ᱾" ᱟᱡᱟᱜ ᱫᱤᱥᱚᱢ ᱨᱮᱱ ᱡᱷᱚᱛᱚ ᱡᱟᱹᱛ ᱠᱚᱠᱚ ᱡᱟᱣᱨᱟᱭᱮᱱᱟ ᱟᱨ ᱯᱟᱱᱛᱮ ᱛᱮᱠᱚ ᱫᱩᱲᱩᱵ ᱮᱱᱟ᱾ ᱚᱱᱟ ᱛᱟᱠ ᱨᱮᱱ ᱩᱱᱤ ᱪᱮᱛᱟᱱ ᱨᱮᱱᱮ ᱟᱹᱛᱩ ᱟᱠᱟᱱ ᱨᱟᱡᱽ ᱦᱚᱸ ᱚᱸᱰᱮ ᱟᱹᱛᱩ ᱨᱟᱠᱟᱵ ᱠᱟᱛᱮ ᱪᱟᱞᱟᱣ ᱮᱱᱟᱭ ᱟᱨ ᱩᱱᱤ ᱫᱚ ᱯᱷᱟᱨᱟᱠ ᱨᱮ ᱫᱩᱲᱩᱵ ᱮᱱᱟ᱾ ᱩᱱᱤ ᱫᱚ ᱜᱚᱴᱟ ᱦᱚᱲᱢᱚ ᱜᱮ ᱮᱢᱟᱱ ᱛᱮᱭᱟᱜ ᱫᱷᱤᱨᱤ ᱠᱚᱨᱮ ᱥᱮ ᱢᱮᱛᱟᱜ ᱢᱮ ᱦᱩᱨᱩᱫ ᱠᱚᱨᱮ ᱜᱮ ᱟᱹᱛᱩ ᱦᱩᱨᱩᱲ ᱟᱠᱟᱱ ᱛᱟᱦᱮᱸ ᱠᱟᱱᱟ᱾ ᱚᱱᱟ ᱤᱭᱟᱹᱛᱮ ᱩᱱᱤ ᱫᱚ ᱯᱷᱟᱨᱟᱠ ᱨᱮ ᱫᱩᱲᱩᱵ ᱟᱠᱟᱱᱟ᱾ ᱨᱟᱱᱤ ᱦᱩᱠᱩᱢ ᱠᱮᱫᱟ, "ᱵᱟᱝᱢᱟ ᱢᱟ ᱦᱟᱹᱛᱤ ᱥᱚᱱᱟ ᱨᱮᱭᱟᱜ ᱥᱤᱠᱲᱤ ᱮᱢᱟ ᱠᱤᱱ ᱯᱮ, ᱱᱩᱠᱤᱱ ᱡᱟᱦᱟᱸᱭ ᱜᱮᱠᱤᱱ ᱦᱚᱨᱚᱜ ᱟᱭ, ᱩᱱᱤ ᱜᱮ ᱨᱟᱡᱽ ᱮ ᱦᱩᱭᱩᱜᱼᱟ᱾" ᱟᱹᱰᱤᱭᱟᱹ ᱦᱟᱹᱛᱤ ᱥᱚᱱᱟ ᱨᱮᱭᱟᱜ ᱥᱤᱠᱲᱤ ᱠᱚ ᱮᱢᱟ ᱫᱮᱭᱟ᱾ ᱩᱱᱤ ᱫᱚ ᱯᱟᱱᱛᱮ ᱛᱮᱠᱚ ᱫᱩᱲᱩᱵ ᱟᱠᱟᱱ ᱦᱚᱲ ᱠᱚᱴᱷᱮᱱ ᱜᱚᱴᱟᱭ ᱟᱥᱮᱱ ᱠᱮᱫᱟ, ᱢᱮᱱᱠᱷᱟᱱ ᱚᱠᱚᱭ ᱦᱚᱸ ᱵᱟᱭ ᱦᱚᱨᱚᱜ ᱟᱫ ᱠᱚᱣᱟ᱾ ᱢᱮᱱᱠᱷᱟᱱ ᱡᱷᱚᱛᱚ ᱴᱟᱺᱰᱤ ᱯᱟᱱᱛᱮ ᱟᱠᱟᱱ ᱵᱷᱳᱨ ᱫᱟᱬᱟ ᱠᱟᱛᱮ ᱵᱟᱭ ᱧᱟᱢ ᱞᱮᱫ ᱠᱚ ᱠᱷᱟᱱ, ᱩᱱᱤ ᱮᱥᱠᱟᱨᱮ ᱫᱩᱲᱩᱵ ᱟᱠᱟᱱ, ᱢᱮᱛᱟᱜ ᱢᱮ ᱚᱠᱚᱭ ᱜᱟᱰᱟ ᱫᱟᱜ ᱠᱷᱚᱱᱮ ᱨᱟᱠᱟᱵ ᱟᱠᱟᱱ, ᱩᱱᱤ ᱴᱷᱮᱱ ᱥᱮᱱ ᱠᱟᱛᱮ ᱩᱱᱤ ᱦᱚᱲ ᱜᱮ ᱦᱚᱨᱚᱜ ᱟᱫᱮᱭᱟ᱾ ᱠᱷᱟᱱ ᱜᱮ ᱫᱤᱥᱚᱢ ᱦᱚᱲ ᱟᱹᱰᱤ ᱟᱸᱴ ᱠᱚ ᱢᱚᱱ ᱫᱩᱠ ᱮᱱᱟ᱾ ᱩᱱᱤ ᱦᱚᱲ ᱢᱟ ᱟᱫᱚᱭ ᱚᱠᱟ ᱫᱤᱥᱚᱢ ᱨᱮᱱ ᱠᱟᱱ ᱪᱚᱝ, ᱟᱨ ᱱᱤᱛᱚᱜ ᱜᱮ ᱜᱟᱰᱟ ᱫᱟᱜ ᱠᱷᱚᱱᱮ ᱨᱟᱠᱟᱵ ᱦᱤᱡᱩᱜ ᱠᱟᱱᱟ᱾ ᱩᱱᱤ ᱪᱤᱠᱟᱹᱛᱮ ᱨᱟᱡᱽ ᱮ ᱦᱩᱭᱩᱜᱼᱟ? ᱚᱱᱟ ᱢᱮᱱ ᱠᱟᱛᱮ ᱩᱱᱤ ᱦᱚᱲ ᱫᱚ ᱚᱱᱮ ᱦᱟᱹᱛᱤ ᱦᱚᱨᱚᱜ ᱟᱫᱮ ᱛᱟᱦᱮᱸ ᱠᱟᱱ ᱥᱚᱱᱟ ᱨᱮᱭᱟᱜ ᱥᱤᱠᱲᱤ, ᱚᱱᱟ ᱜᱮᱠᱚ ᱨᱮᱡ ᱟᱹᱜᱩ ᱠᱮᱫᱮᱭᱟ᱾ ᱠᱷᱟᱱ ᱜᱮ ᱢᱤᱫᱴᱟᱝ ᱦᱚᱲᱮ ᱢᱮᱱ ᱠᱮᱫᱟ, "ᱵᱟᱝᱢᱟ ᱪᱮᱫᱟᱜ ᱯᱮ ᱨᱮᱡᱮ ᱠᱟᱱᱟ? ᱯᱟᱪᱮᱫ ᱱᱩᱭ ᱠᱟᱱ ᱜᱮ ᱛᱟᱢᱚ ᱨᱟᱡᱽ ᱫᱚ, ᱟᱞᱚ ᱯᱮ ᱨᱮᱡᱮᱭᱟ ᱥᱚᱱᱟ ᱥᱤᱠᱲᱤ ᱫᱚ᱾" ᱚᱱᱟ ᱛᱟᱭᱱᱚᱢ ᱩᱱᱤ ᱨᱟᱱᱤ ᱦᱩᱠᱩᱢ ᱠᱮᱫᱟ, "ᱢᱟ ᱟᱫᱚ ᱮᱸᱜᱟ ᱦᱟᱹᱛᱤ ᱮᱢᱟᱭ ᱯᱮ, ᱱᱩᱭ ᱵᱷᱟᱞᱟ ᱫᱚ ᱚᱠᱚᱭ ᱦᱚᱲᱮ ᱦᱚᱨᱚᱜ ᱟᱭᱟ?" ᱩᱱᱤ ᱮᱸᱜᱟ ᱦᱟᱹᱛᱤ ᱦᱚᱸᱠᱚ ᱮᱢᱟ ᱫᱮᱭᱟ᱾ ᱠᱷᱟᱱ ᱜᱮ ᱩᱱᱤ ᱮᱸᱜᱟ ᱦᱟᱹᱛᱤ ᱦᱚᱸ ᱦᱚᱲ ᱠᱚ ᱫᱩᱲᱩᱵ ᱯᱟᱱᱛᱮ ᱟᱠᱟᱱ ᱵᱷᱳᱨ ᱜᱚᱴᱟᱭ ᱟᱥᱮᱱ ᱟᱹᱪᱩᱨ ᱠᱮᱫᱟ, ᱢᱮᱱᱠᱷᱟᱱ ᱚᱠᱚᱭ ᱦᱚᱸ ᱵᱟᱭ ᱦᱚᱨᱚᱜ ᱟᱫ ᱠᱚᱣᱟ᱾ ᱜᱚᱴᱟ ᱫᱟᱬᱟ ᱢᱩᱪᱟᱹᱫ ᱠᱟᱛᱮ ᱯᱟᱹᱭᱞᱟᱹ ᱞᱮᱠᱟ ᱩᱱᱤ ᱯᱷᱟᱨᱟᱠ ᱨᱮ ᱫᱩᱲᱩᱵ ᱟᱠᱟᱱ ᱦᱚᱲ ᱜᱮ ᱦᱚᱨᱚᱜ ᱟᱫᱮᱭᱟ ᱟᱨ ᱥᱩᱸᱰ ᱛᱮ ᱫᱮᱭᱟ ᱨᱮ ᱨᱟᱠᱟᱵ ᱠᱮᱫᱮᱭᱟ᱾ ᱟᱨ ᱚᱠᱟᱴᱟᱜ ᱥᱤᱝᱦᱟᱥᱚᱱ ᱨᱮ ᱜᱚᱡ ᱮᱱ ᱨᱟᱡᱽ ᱮ ᱫᱩᱲᱩᱵ ᱟᱠᱟᱱ ᱛᱟᱦᱮᱸ ᱠᱟᱱᱟ, ᱚᱱᱟ ᱥᱤᱝᱦᱟᱥᱚᱱ ᱨᱮ ᱫᱩᱲᱩᱵ ᱠᱮᱫᱮᱭᱟ᱾ ᱠᱷᱟᱱ ᱜᱮ ᱥᱤᱝᱦᱟᱥᱚᱱ ᱨᱮ ᱫᱩᱲᱩᱵ ᱛᱚᱨᱟ ᱜᱮ ᱩᱱᱤ ᱦᱚᱲ ᱫᱚᱭ ᱵᱷᱟᱜᱮᱭᱮᱱᱟ, ᱡᱷᱚᱛᱚ ᱜᱮ ᱪᱟᱵᱟᱭᱮᱱ ᱛᱟᱭᱟ᱾ ᱛᱤᱱᱟᱹᱜ ᱜᱟᱰᱟ ᱨᱮ ᱟᱹᱛᱩ ᱡᱚᱠᱷᱮᱱ ᱜᱷᱟᱣ ᱞᱮᱱ ᱛᱟᱦᱮᱸ ᱠᱟᱱ ᱟᱨ ᱢᱮᱫᱦᱟ ᱦᱚᱸ ᱡᱩᱫᱟᱹᱭᱮᱱ ᱛᱟᱭᱟ᱾ ᱟᱫᱚᱭ ᱨᱟᱡᱽ ᱮᱱᱟ᱾ ᱟᱨ ᱨᱟᱡᱽ ᱮᱱ ᱠᱷᱟᱱ ᱫᱤᱥᱚᱢ ᱦᱚᱲᱮ ᱱᱮᱰᱟ ᱟᱫ ᱠᱚᱣᱟ, ᱵᱟᱝᱢᱟ ᱯᱷᱟᱱᱟ ᱫᱤᱱ ᱨᱮ ᱤᱧᱟᱹᱜ ᱫᱤᱥᱚᱢ ᱨᱮ ᱛᱤᱱᱟᱹᱜ ᱦᱚᱲ ᱢᱮᱱᱟᱜ ᱯᱮᱭᱟ, ᱡᱷᱚᱛᱚ ᱜᱮ ᱟᱫᱚ ᱯᱮ ᱡᱟᱣᱨᱟᱜᱼᱟ᱾ ᱮᱱ ᱦᱤᱞᱳᱜ ᱫᱚ ᱢᱤᱫᱴᱟᱝ ᱢᱟᱨᱟᱝ ᱠᱷᱮᱞᱳᱰ ᱟᱫᱚ ᱦᱩᱭᱩᱜᱼᱟ᱾ ᱩᱱᱤ ᱜᱟᱰᱟ ᱫᱟᱜ ᱛᱮ ᱟᱹᱛᱩ ᱞᱮᱱ ᱩᱱᱤ ᱨᱟᱡᱽ ᱨᱮᱱ ᱩᱱᱠᱤᱱ ᱠᱚᱲᱟ ᱜᱤᱫᱽᱨᱟᱹ ᱫᱚ ᱩᱱᱤ ᱢᱟᱦᱟᱨᱟ ᱟᱭᱳ ᱴᱷᱮᱱ ᱜᱮ ᱟᱫᱚ ᱠᱤᱱ ᱡᱩᱣᱟᱹᱱᱚᱜ ᱠᱟᱱᱟ᱾ ᱟᱨ ᱩᱱᱤ ᱢᱟᱦᱟᱨᱟ ᱟᱭᱳ ᱦᱚᱸ ᱟᱹᱰᱤ ᱟᱸᱴᱮ ᱨᱮᱸᱜᱮᱡ ᱜᱮᱭᱟ᱾ ᱩᱱᱠᱤᱱ ᱠᱚᱲᱟ ᱠᱤᱱ ᱡᱩᱣᱟᱹᱱ ᱮᱱ ᱠᱷᱟᱱ ᱠᱤᱱ ᱢᱮᱛᱟ ᱫᱮᱭᱟ, "ᱮ ᱜᱚ, ᱚᱲᱟᱜ ᱨᱮᱫᱚ ᱪᱮᱫ ᱞᱤᱧ ᱧᱟᱢᱟ? ᱡᱟᱦᱟᱸ ᱫᱤᱥᱚᱢ ᱠᱚᱛᱮ ᱱᱟᱞᱦᱟ ᱞᱤᱧ ᱪᱟᱞᱟᱜᱼᱟ᱾" ᱩᱱᱤ ᱢᱟᱦᱟᱨᱟ ᱟᱭᱳᱭ ᱢᱮᱱ ᱠᱮᱫᱟ, "ᱵᱚᱜᱮ ᱜᱮ ᱵᱟᱹᱵᱩ, ᱱᱟᱞᱦᱟ ᱵᱤᱱ ᱪᱟᱞᱟᱜ ᱠᱷᱟᱱ ᱫᱚ ᱱᱟᱞᱦᱟ ᱟᱹᱜᱩ ᱟᱵᱚᱱ ᱵᱤᱱ᱾" ᱩᱱᱠᱤᱱ ᱠᱚᱲᱟ ᱜᱤᱫᱽᱨᱟᱹ ᱫᱚ ᱱᱟᱞᱦᱟ ᱠᱤᱱ ᱚᱰᱚᱠ ᱮᱱᱟ᱾ ᱚᱠᱟᱨᱮ ᱩᱱᱤ ᱱᱟᱣᱟ ᱠᱚ ᱨᱟᱡᱽ ᱟᱠᱟᱫᱮ, ᱚᱸᱰᱮ ᱜᱮᱠᱤᱱ ᱪᱟᱞᱟᱣ ᱮᱱᱟ᱾ ᱠᱷᱟᱱ ᱜᱮ ᱨᱟᱡᱽ ᱠᱤᱱ ᱠᱩᱞᱤ ᱠᱮᱫᱮᱭᱟ, "ᱦᱮᱸᱫᱟ ᱨᱟᱡᱟ, ᱡᱩᱫᱤ ᱡᱟᱦᱟᱱ ᱠᱟᱹᱢᱤ ᱢᱮᱱᱟᱜ ᱛᱟᱢ ᱠᱷᱟᱱ ᱟᱹᱞᱤᱧ ᱞᱤᱧ ᱠᱟᱹᱢᱤ ᱠᱮᱭᱟ᱾" ᱠᱩᱞᱤ ᱠᱮᱫ ᱠᱤᱱᱟᱭ, "ᱪᱮᱫ ᱵᱤᱱ ᱠᱟᱹᱢᱤᱭᱟ? ᱥᱤᱯᱟᱹᱦᱤ ᱵᱤᱱ ᱠᱟᱹᱢᱤ ᱫᱟᱲᱮᱭᱟᱜᱼᱟ?" ᱟᱫᱚ ᱠᱤᱱ ᱢᱮᱱ ᱠᱮᱫᱟ, "ᱦᱮᱸ ᱨᱟᱡᱟ, ᱟᱢᱮᱢ ᱢᱮᱛᱟᱞᱤᱧ ᱠᱷᱟᱱ ᱞᱤᱧ ᱠᱟᱹᱢᱤ ᱠᱮᱭᱟ᱾" ᱩᱱᱠᱤᱱ ᱫᱚ ᱥᱤᱯᱟᱹᱦᱤ ᱠᱟᱹᱢᱤ ᱮᱢᱟᱜ ᱠᱤᱱᱟ, ᱵᱟᱝᱠᱤᱱ ᱧᱮᱞ ᱴᱷᱤᱠᱮ ᱠᱟᱱᱟ ᱩᱱᱤ ᱫᱚ ᱟᱹᱠᱤᱱ ᱨᱮᱱ ᱟᱯᱟᱛ ᱠᱟᱱᱟᱭ ᱢᱮᱱᱛᱮ᱾ ᱟᱨ ᱩᱱᱤ ᱨᱟᱡᱽ ᱦᱚᱸ ᱵᱟᱭ ᱧᱮᱞ ᱴᱷᱤᱠᱮᱫ ᱠᱤᱱᱟ ᱟᱡᱨᱮᱱ ᱦᱚᱯᱚᱱ ᱠᱟᱱᱟ ᱠᱤᱱ ᱢᱮᱱᱛᱮ ᱫᱚ᱾ ᱚᱠᱟ ᱫᱤᱱ ᱠᱚ ᱱᱮᱰᱟ ᱞᱮᱫᱟ ᱠᱷᱮᱞᱳᱰ ᱞᱟᱹᱜᱤᱫ, ᱚᱱᱟ ᱫᱤᱱ ᱛᱤᱭᱳᱜ ᱮᱱ ᱠᱷᱟᱱ ᱟᱡᱟᱜ ᱫᱤᱥᱚᱢ ᱨᱮᱱ ᱡᱷᱚᱛᱚ ᱡᱟᱹᱛ ᱠᱚ ᱟᱨ ᱤᱱᱟᱹ ᱫᱷᱟᱨᱟ ᱫᱷᱟᱨᱮ ᱫᱤᱥᱚᱢ ᱨᱮᱱ ᱦᱚᱸᱠᱚ ᱡᱟᱣᱨᱟᱭᱮᱱᱟ᱾ ᱱᱟᱣᱟ ᱨᱟᱡᱽ ᱨᱮᱭᱟᱜ ᱟᱹᱰᱤ ᱢᱟᱨᱟᱝ ᱠᱷᱮᱞᱳᱰ ᱦᱩᱭᱩᱜ ᱠᱟᱱᱟ ᱮᱱ ᱦᱤᱞᱳᱜ ᱫᱚ᱾ ᱠᱷᱟᱱ ᱜᱮ ᱩᱱᱤ ᱠᱤᱥᱟᱹᱬ ᱥᱚᱫᱟᱜᱚᱨ ᱦᱚᱸ ᱮᱱ ᱦᱤᱞᱳᱜ ᱚᱸᱰᱮ ᱪᱟᱞᱟᱜ ᱠᱟᱱᱟ᱾ ᱩᱱᱤ ᱥᱚᱫᱟᱜᱚᱨ ᱫᱚ ᱩᱱᱤ ᱟᱭᱳ ᱨᱟᱱ ᱦᱚᱪᱚᱭ ᱞᱟᱹᱜᱤᱫ ᱛᱮ ᱟᱹᱜᱩ ᱟᱠᱟᱫᱮᱭᱟᱭ᱾ 12 ᱵᱚᱪᱷᱚᱨ ᱠᱷᱚᱱ ᱚᱱᱟ ᱨᱳᱜᱽ ᱫᱚ ᱛᱟᱦᱮᱸ ᱠᱟᱱ ᱛᱟᱭ ᱠᱷᱟᱹᱛᱤᱨ ᱟᱹᱰᱤ ᱦᱚᱲ ᱚᱸᱰᱮ ᱠᱚ ᱡᱟᱣᱨᱟᱜᱼᱟ᱾ ᱯᱟᱪᱮ ᱩᱱᱠᱩ ᱢᱚᱛᱚ ᱨᱮ ᱡᱟᱦᱟᱸᱭ ᱠᱚ ᱵᱟᱰᱟᱭ ᱠᱷᱟᱱ ᱠᱷᱟᱹᱴᱤ ᱜᱮᱠᱚ ᱨᱟᱱ ᱵᱚᱜᱮᱭᱮᱭᱟ᱾ ᱜᱚᱴᱟ ᱫᱤᱥᱚᱢ ᱨᱮᱱ ᱦᱚᱲ ᱠᱚ ᱡᱟᱣᱨᱟ ᱟᱠᱟᱱ ᱛᱟᱦᱮᱸ ᱠᱟᱱᱟ᱾ ᱩᱱᱤ ᱥᱚᱫᱟᱜᱚᱨ ᱫᱚ ᱮᱢᱟᱱ ᱛᱮᱱ ᱠᱚ ᱦᱟᱹᱰᱤ ᱵᱩᱫᱽᱨᱤ ᱠᱚ ᱤᱫᱤ ᱦᱚᱪᱚ ᱠᱮᱫ ᱠᱚᱣᱟᱭ ᱚᱱᱟ ᱠᱷᱮᱞᱳᱰ ᱡᱟᱭᱜᱟ ᱛᱮ᱾ ᱠᱷᱟᱱ ᱜᱮ ᱩᱱᱤ ᱥᱚᱫᱟᱜᱚᱨᱮ ᱢᱮᱱ ᱠᱮᱫᱟ, "ᱵᱟᱝᱢᱟ ᱮ ᱨᱟᱡᱟ, ᱤᱧ ᱨᱮᱱ ᱢᱤᱫᱴᱟᱝ ᱦᱚᱲ ᱢᱮᱱᱟᱭᱟ, ᱨᱳᱜᱽ ᱢᱮᱱᱟᱜ ᱛᱟᱭᱟ, ᱚᱱᱟ ᱤᱭᱟᱹᱛᱮ ᱯᱷᱟᱨᱟᱠ ᱨᱮᱜᱮ ᱛᱟᱦᱮᱱ ᱠᱟᱱᱟ᱾ ᱢᱟ ᱵᱟᱨᱭᱟ ᱥᱤᱯᱟᱹᱦᱤ ᱵᱟᱲᱮ ᱮᱢᱚᱜ ᱢᱮ, ᱡᱮᱢᱚᱱ ᱩᱱᱠᱤᱱ ᱦᱚᱨᱦᱚᱭᱮ᱾" ᱨᱟᱡᱽ ᱮ ᱢᱮᱱ ᱠᱮᱫᱟ, "ᱵᱟᱝᱢᱟ ᱵᱟᱨᱭᱟ ᱱᱟᱣᱟ ᱥᱤᱯᱟᱹᱦᱤ ᱢᱮᱱᱟᱜ ᱠᱤᱱᱟ, ᱩᱱᱠᱤᱱ ᱥᱤᱯᱟᱹᱦᱤ ᱤᱫᱤ ᱠᱤᱱ ᱢᱮ ᱟᱨ ᱦᱚᱨᱦᱚ ᱦᱚᱪᱚ ᱠᱤᱱ ᱢᱮ᱾" ᱠᱷᱟᱱ ᱜᱮᱠᱤᱱ ᱪᱟᱞᱟᱣ ᱮᱱᱟ᱾ ᱪᱟᱞᱟᱣ ᱠᱟᱛᱮ ᱢᱟᱨᱟᱝᱤᱡ ᱫᱚ ᱦᱩᱰᱤᱧ ᱮ ᱢᱮᱛᱟᱭ ᱠᱟᱱᱟ, "ᱵᱟᱝᱢᱟ ᱟᱞᱟᱝ ᱫᱚᱞᱟᱝ ᱴᱩᱣᱟᱹᱨ ᱜᱮᱭᱟ, ᱵᱟᱵᱟ ᱦᱚᱸ ᱜᱟᱰᱟ ᱫᱟᱜ ᱛᱮ ᱟᱹᱛᱩᱭᱮᱱᱟ ᱟᱨ ᱟᱭᱳ ᱢᱟ ᱥᱮᱫᱟᱭ ᱨᱮᱜᱮ ᱚᱱᱮ ᱥᱚᱫᱟᱜᱚᱨ ᱴᱷᱮᱱ ᱠᱤᱪᱨᱤᱡ ᱟᱨ ᱡᱚᱢᱟᱜ ᱠᱚᱠᱚᱭ ᱥᱮᱱ ᱞᱮᱱ, ᱚᱸᱰᱮ ᱠᱷᱚᱱ ᱜᱮ ᱵᱟᱭ ᱨᱩᱣᱟᱹᱲ ᱞᱮᱱᱟ᱾" ᱠᱷᱟᱱ ᱜᱮ ᱩᱱᱤ ᱟᱭᱳ ᱫᱚᱭ ᱵᱩᱡᱷᱟᱹᱣ ᱠᱮᱫᱟ ᱟᱨ ᱨᱟᱨᱟᱜ ᱮ ᱯᱚᱨᱛᱚᱱ ᱠᱮᱫᱟ᱾ ᱟᱫᱚᱭ ᱢᱮᱛᱟᱜ ᱠᱤᱱᱟ, "ᱟᱞᱚᱵᱤᱱ ᱨᱟᱜᱟ, ᱮᱸᱜᱟᱢ ᱫᱚᱧ ᱤᱧ ᱠᱟᱱ ᱜᱮᱭᱟ᱾" ᱠᱟᱹᱣᱢᱟᱹᱣ ᱟᱸᱡᱚᱢ ᱛᱮ ᱩᱱᱤ ᱥᱚᱫᱟᱜᱚᱨ ᱫᱚ ᱟᱹᱰᱤ ᱟᱸᱴᱮ ᱨᱟᱜᱟᱣ ᱮᱱᱟ᱾ ᱨᱟᱡᱽ ᱮ ᱢᱮᱛᱟᱭ ᱠᱟᱱᱟ, "ᱪᱮᱫ ᱞᱮᱠᱟᱱ ᱥᱤᱯᱟᱹᱦᱤᱢ ᱮᱢ ᱟᱠᱟᱫ ᱞᱮᱭᱟ? ᱚᱛᱮ ᱪᱮᱫ ᱪᱚᱝ ᱦᱩᱭᱮᱱᱟ, ᱚᱛᱮ ᱨᱟᱱᱤ ᱨᱟᱜ ᱮᱫ ᱠᱟᱱᱟ᱾" ᱨᱟᱡᱽ ᱮ ᱢᱮᱱ ᱠᱮᱫᱟ, "ᱵᱟᱝᱢᱟ ᱥᱟᱵ ᱟᱹᱜᱩ ᱠᱤᱱ ᱯᱮ, ᱱᱚᱰᱮ ᱜᱤᱧ ᱢᱟᱜ ᱠᱤᱱᱟ᱾" ᱥᱤᱯᱟᱹᱦᱤ ᱠᱚ ᱪᱟᱞᱟᱣ ᱮᱱᱟ ᱟᱨ ᱠᱚ ᱥᱟᱵ ᱟᱹᱜᱩ ᱠᱮᱫ ᱠᱤᱱᱟ᱾ ᱩᱱᱤ ᱮᱸᱜᱟᱛ ᱛᱟᱹᱠᱤᱱ ᱦᱚᱸᱭ ᱦᱮᱡ ᱮᱱᱟ᱾ ᱦᱮᱡ ᱠᱟᱛᱮ ᱨᱟᱡᱽ ᱮ ᱠᱩᱞᱤ ᱠᱮᱫᱮᱭᱟ, "ᱪᱮᱫ ᱞᱟᱹᱜᱤᱫ ᱮᱢ ᱦᱚᱦᱚᱣᱟᱫ ᱠᱤᱱᱟ?" ᱟᱫᱚᱭ ᱢᱮᱱ ᱠᱮᱫᱟ, "ᱪᱮᱫ ᱠᱟᱹᱣᱢᱟᱹᱣ ᱦᱩᱭᱩᱜ ᱠᱟᱱᱟ?" ᱢᱮᱱ ᱠᱮᱫᱟᱭ, "ᱠᱟᱹᱣᱢᱟᱹᱣ ᱫᱚ ᱪᱮᱫ ᱦᱚᱸ ᱵᱟᱝ, ᱤᱧᱨᱮᱱ ᱡᱟᱶᱟᱭ ᱛᱟᱦᱮᱸ ᱠᱟᱱ ᱛᱤᱧᱟ ᱟᱨ ᱟᱞᱮᱭᱟᱜ ᱦᱚᱸ ᱱᱚᱝᱠᱟᱱ ᱫᱤᱥᱚᱢ ᱛᱟᱦᱮᱸ ᱠᱟᱱᱟ᱾ ᱢᱮᱱᱠᱷᱟᱱ ᱤᱧᱨᱮᱱ ᱡᱟᱶᱟᱭ ᱜᱮ ᱢᱤᱫᱴᱟᱝ ᱡᱩᱜᱤ ᱫᱟᱱ ᱟᱫᱮᱭᱟ᱾ ᱟᱫᱚᱞᱮ ᱠᱚᱭ ᱵᱟᱲᱟᱭᱮᱫ ᱛᱟᱦᱮᱸ ᱠᱟᱱᱟ᱾ ᱡᱚᱢ ᱢᱟ ᱡᱟᱦᱟᱸ ᱞᱮᱠᱟ ᱛᱮᱞᱮ ᱧᱟᱢᱮᱫ ᱛᱟᱦᱮᱸ ᱠᱟᱱᱟ, ᱢᱮᱱᱠᱷᱟᱱ ᱠᱤᱪᱨᱤᱡ ᱫᱚ ᱚᱠᱟ ᱨᱮᱞᱮ ᱧᱟᱢᱟ? ᱚᱱᱟ ᱤᱭᱟᱹᱛᱮ ᱤᱧ ᱫᱚ ᱱᱩᱭ ᱥᱚᱫᱟᱜᱚᱨ ᱴᱷᱮᱱ ᱠᱤᱪᱨᱤᱡ ᱟᱨ ᱡᱚᱢᱟᱜ ᱠᱚᱧ ᱥᱮᱱ ᱞᱮᱱ ᱛᱟᱦᱮᱸ ᱠᱟᱱᱟ᱾ ᱱᱩᱭ ᱫᱚᱭ ᱥᱟᱵ ᱫᱚᱦᱚ ᱠᱤᱫᱤᱧᱟ᱾ ᱩᱱᱠᱩ ᱯᱮᱱᱮ ᱟᱯᱟᱦᱚᱱ ᱫᱚ ᱦᱚᱨ ᱨᱮᱧ ᱵᱟᱹᱜᱤᱭᱟᱫ ᱠᱚᱣᱟ᱾ ᱱᱩᱠᱤᱱ ᱜᱤᱫᱽᱨᱟᱹ ᱫᱚᱧ ᱧᱟᱢ ᱟᱠᱟᱫ ᱠᱤᱱᱟ ᱟᱨ ᱟᱯᱟᱛ ᱛᱮᱫ ᱫᱚᱠᱤᱱ ᱞᱟᱹᱭᱟᱹᱧ ᱠᱟᱱᱟ, ᱵᱟᱝᱢᱟ ᱜᱟᱰᱟ ᱨᱮ ᱟᱹᱛᱩ ᱜᱚᱡ ᱮᱱᱟ᱾ ᱨᱟᱡᱟ ᱵᱩᱡᱷᱟᱹᱣ ᱠᱮᱫᱟ, ᱱᱩᱠᱤᱱ ᱫᱚ ᱤᱧᱨᱮᱱ ᱜᱤᱫᱽᱨᱟᱹ ᱟᱨ ᱟᱢ ᱦᱚᱸᱢ ᱤᱧᱨᱮᱱ ᱠᱟᱱᱟ ᱢᱮᱱᱛᱮ᱾ ᱠᱷᱟᱱ ᱜᱮ ᱩᱱᱤ ᱟᱭᱳᱭ ᱢᱮᱱ ᱠᱮᱫᱟ, ᱵᱟᱝᱢᱟ ᱟᱢ ᱡᱩᱫᱤ ᱤᱧᱨᱮᱱ ᱡᱟᱶᱟᱭ ᱠᱟᱱᱟᱢ, ᱛᱚᱵᱮ ᱠᱷᱟᱱ ᱵᱚᱸᱜᱟ ᱧᱩᱛᱩᱢ ᱛᱮ ᱢᱤᱫ ᱵᱟᱹᱴᱤ ᱫᱟᱜ ᱫᱩᱞᱟᱹᱧ ᱢᱮ, ᱠᱷᱟᱱ ᱜᱤᱧ ᱥᱟᱯᱷᱟᱜᱼᱟ᱾ ᱟᱫᱚ ᱢᱤᱫ ᱵᱟᱹᱴᱤ ᱫᱟᱜ ᱮ ᱫᱩᱞ ᱟᱫᱮᱭᱟ, ᱟᱫᱚᱭ ᱥᱟᱯᱷᱟᱭᱮᱱᱟ ᱟᱨ ᱢᱤᱫ ᱴᱷᱮᱱ ᱡᱷᱚᱛᱚ ᱦᱚᱲ ᱠᱚ ᱛᱟᱦᱮᱸᱭᱮᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾